ᱯᱟᱹᱦᱤᱞᱟᱜ ᱵᱷᱤᱰᱤᱭᱳ ᱨᱮᱭᱟᱜ ᱧᱩᱛᱩᱢ ᱫᱚ ᱦᱩᱭᱩᱜ ᱠᱟᱱᱟ ᱯᱷᱮᱥᱵᱩᱠ ᱞᱟᱵᱷ᱾ ᱨᱮ ᱯᱮᱦᱞᱤ ᱵᱟᱨ ᱯᱷᱳᱴᱳ ᱟᱢᱟᱜ ᱧᱮᱞᱛᱮ ᱪᱮᱫᱟᱜ ᱪᱚᱧ ᱯᱷᱤᱫᱟᱭᱮᱱᱟ᱾ ᱜᱟᱛᱮ ᱠᱚ, ᱱᱚᱣᱟ ᱵᱷᱤᱰᱤᱭᱳ ᱨᱮ ᱮᱠᱴᱚᱨ ᱟᱨ ᱮᱠᱴᱨᱮᱥ ᱞᱮᱠᱟᱛᱮ ᱥᱟᱢᱤᱨ ᱟᱨ ᱱᱤᱥᱟ ᱠᱤᱱ ᱠᱟᱹᱢᱤ ᱟᱠᱟᱫᱟ᱾ ᱥᱤᱝᱜᱟᱨ ᱞᱮᱠᱟᱛᱮ ᱱᱚᱭᱚᱞ ᱠᱤᱥᱳᱨ ᱦᱟᱸᱥᱫᱟ᱾ ᱵᱷᱮᱞᱮᱱᱴᱟᱭᱤᱱ ᱞᱟᱵᱷ ᱣᱤᱠ᱾ ᱯᱷᱮᱥᱵᱩᱠ ᱞᱟᱵᱷ, ᱱᱚᱣᱟ ᱨᱮᱭᱟᱜ ᱯᱨᱳᱢᱳ ᱵᱷᱤᱰᱤᱭᱳ ᱫᱚ JB official YouTube channel ᱨᱮᱠᱚ ᱨᱤᱞᱤᱡᱽ ᱛᱟᱵᱚᱱᱟ᱾ ᱚᱱᱟᱛᱮ ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ, ᱡᱮᱢᱚᱱ ᱯᱟᱹᱦᱤᱞ ᱨᱮ ᱟᱯᱮ ᱴᱷᱮᱱ᱾ ᱯᱨᱚᱯᱳᱡᱽ ᱠᱮᱫ ᱢᱤᱭᱟᱹᱧ, ᱮᱠᱥᱮᱯᱴ᱾ ᱫᱚᱥᱟᱨᱟ ᱮᱞᱵᱟᱢ ᱫᱚ ᱦᱩᱭᱩᱜ ᱠᱟᱱᱟ ᱢᱤᱞᱚᱱ ᱢᱤᱞᱚᱱ ᱴᱟᱺᱰᱤ ᱨᱮ᱾ ᱱᱚᱣᱟ ᱮᱞᱵᱟᱢ ᱨᱮ ᱜᱳᱞᱟᱯ ᱨᱟᱡᱟ ᱟᱨ ᱥᱚᱯᱱᱟ ᱥᱚᱨᱮᱱ ᱠᱤᱱ ᱠᱟᱹᱢᱤ ᱟᱠᱟᱫᱟ᱾ ᱥᱤᱝᱜᱟᱨ ᱞᱮᱠᱟᱛᱮ ᱥᱤᱢᱚᱱ ᱟᱨ ᱜᱩᱰᱰᱤ, ᱰᱟᱭᱨᱮᱠᱴᱚᱨ ᱯᱷᱨᱟᱱᱥᱤᱥ ᱦᱮᱢᱵᱨᱚᱢ, ᱯᱨᱚᱰᱭᱩᱥᱟᱨ ᱥᱳᱱᱩ ᱢᱟᱨᱟᱱᱰᱤ᱾ ᱱᱚᱣᱟ ᱥᱮᱨᱮᱧ ᱨᱮᱭᱟᱜ ᱯᱨᱳᱢᱳ ᱵᱷᱤᱰᱤᱭᱳ ᱫᱚ ᱥᱤᱛᱟᱹ ᱱᱟᱞᱟ ᱚᱯᱷᱤᱥᱤᱭᱟᱞ ᱤᱭᱩᱴᱩᱵᱽ ᱪᱮᱱᱮᱞ ᱨᱮᱠᱚ ᱨᱤᱞᱤᱡᱽ ᱛᱟᱵᱚᱱᱟ᱾ ᱚᱱᱟᱛᱮ ᱥᱤᱛᱟᱹ ᱱᱟᱞᱟ ᱚᱯᱷᱤᱥᱤᱭᱟᱞ ᱪᱮᱱᱮᱞ ᱥᱟᱵᱥᱠᱨᱟᱭᱤᱵ ᱛᱟᱵᱚᱱ ᱯᱮ᱾